ᱤᱭᱩᱴᱩᱵᱽ ᱟᱨ ᱯᱷᱮᱥᱵᱩᱠ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱯᱟᱲᱦᱟᱜᱼᱟ, ᱛᱟᱨ ᱯᱚᱨᱮᱨ ᱵᱷᱤᱰᱤᱭᱳ ᱠᱟᱱᱟ᱾ ᱱᱚᱰᱮ ᱞᱟᱦᱟ ᱵᱷᱤᱰᱤᱭᱳ ᱨᱮ ᱫᱷᱟᱹᱨᱤᱡ ᱡᱟᱦᱟᱸ ᱵᱚᱱ ᱜᱟᱞᱢᱟᱨᱟᱣ ᱞᱮᱫ ᱛᱟᱦᱮᱸ ᱠᱟᱱᱟ ᱠᱩᱠᱞᱤ ᱛᱮᱞᱟ, ᱡᱮ ᱯᱟᱲᱦᱟᱣ ᱯᱚᱛᱚᱵ ᱢᱮᱱᱫᱚ ᱴᱮᱠᱥᱴ ᱵᱩᱠ ᱫᱚ ᱠᱞᱟᱥ ᱨᱮ ᱪᱮᱫ ᱠᱟᱱᱟ, ᱦᱮᱸ ᱥᱮ? ᱛᱚ ᱱᱤᱛᱚᱜ ᱫᱚ ᱛᱟᱨᱯᱚᱨᱮ ᱠᱷᱚᱱ ᱵᱚᱱ ᱯᱟᱲᱦᱟᱜᱼᱟ᱾ ᱡᱮ ᱯᱚᱨᱮᱨ ᱠᱩᱠᱞᱤ ᱫᱚ ᱱᱚᱣᱟᱴᱟᱜ ᱠᱟᱱᱟ ᱡᱮ ᱞᱮᱵᱚᱨᱮᱴᱚᱨᱤ ᱞᱮᱝᱜᱩᱭᱮᱡᱽ ᱜᱤᱫᱽᱨᱟᱹ ᱠᱚ ᱪᱮᱫ ᱜᱚᱲᱚᱭ ᱮᱢᱟ ᱠᱚᱣᱟ, ᱦᱮᱸ ᱥᱮ? ᱞᱮᱵᱚᱨᱮᱴᱚᱨᱤ ᱞᱮᱝᱜᱩᱭᱮᱡᱽ ᱫᱚ ᱪᱮᱫ ᱜᱚᱲᱚᱭ ᱮᱢᱟ ᱠᱚᱣᱟ? ᱚᱯᱥᱮᱱ ᱱᱚᱰᱮ ᱵᱚᱱ ᱧᱮᱞᱮᱫ ᱠᱟᱱᱟ ᱡᱮ ᱚᱞ ᱥᱩᱫᱷᱟᱹᱨ ᱨᱮ, ᱥᱚᱦᱤ ᱨᱚᱲ ᱟᱨ ᱟᱸᱡᱚᱢ ᱫᱟᱲᱮ ᱵᱟᱲᱦᱟᱣ ᱨᱮ, ᱪᱤᱛᱟᱹᱨ ᱵᱮᱱᱟᱣ ᱨᱮ ᱟᱨ ᱮᱞᱠᱷᱟ ᱪᱮᱫᱚᱜ ᱨᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱡᱟᱦᱟᱸ ᱵᱚᱱ ᱧᱮᱞᱮᱫ ᱠᱟᱱᱟ, ᱥᱚᱦᱤ ᱨᱚᱲ ᱢᱮᱱᱫᱚ ᱯᱨᱚᱱᱟᱣᱩᱱᱥᱤᱭᱮᱥᱚᱱ ᱟᱨ ᱟᱸᱡᱚᱢ ᱫᱟᱲᱮ ᱵᱟᱲᱦᱟᱣ ᱨᱮ, ᱦᱮᱸ ᱥᱮ? ᱚᱯᱥᱮᱱ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ᱾ ᱤᱱᱟᱹ ᱯᱚᱨᱮ ᱠᱩᱠᱞᱤ ᱡᱟᱦᱟᱸ ᱵᱚᱱ ᱧᱮᱞᱟ ᱡᱮ ᱯᱷᱞᱟᱥ ᱠᱟᱨᱰ, ᱯᱷᱞᱟᱥ ᱠᱟᱨᱰ ᱵᱮᱵᱚᱦᱟᱨ ᱠᱟᱛᱮ ᱪᱮᱫ ᱟᱞᱜᱟᱛᱮ ᱪᱮᱫ ᱚᱪᱚ ᱜᱟᱱᱚᱜᱼᱟ? ᱡᱤᱞᱤᱧ ᱠᱟᱹᱦᱱᱤ, ᱱᱟᱣᱟ ᱟᱹᱲᱟᱹ, ᱟᱨᱴ ᱮᱞᱠᱷᱟ, ᱚᱱᱚᱬᱦᱮ᱾ ᱱᱚᱣᱟ ᱫᱚ ᱦᱩᱭᱩᱜ ᱠᱟᱱᱟ ᱱᱟᱣᱟ ᱟᱹᱲᱟᱹ, ᱢᱮᱱᱫᱚ ᱵᱷᱳᱠᱟᱵᱩᱞᱟᱨᱤ ᱡᱟᱦᱟᱸ ᱵᱚᱱ ᱢᱮᱛᱟᱜ ᱠᱟᱱᱟ, ᱫᱚ ᱱᱟᱣᱟ ᱟᱹᱲᱟᱹ ᱵᱟ ᱟᱹᱲᱟᱹ ᱢᱩᱨᱟᱹᱭ ᱦᱚᱸ ᱟᱵᱚ ᱵᱚᱱ ᱞᱟᱹᱭ ᱫᱟᱲᱮᱭᱟᱜᱼᱟ, ᱦᱮᱸ ᱥᱮ? ᱯᱷᱞᱟᱥ ᱠᱟᱨᱰ ᱛᱮ, ᱢᱟᱱᱛᱮ ᱚᱱᱟᱛᱮ ᱠᱤᱱᱛᱩ ᱜᱤᱫᱽᱨᱟᱹ ᱠᱚ ᱥᱮ ᱯᱟᱹᱴᱷᱩᱣᱟᱹ ᱠᱚ ᱪᱮᱫ ᱦᱚᱪᱚ ᱜᱟᱱᱚᱜᱼᱟ, ᱦᱮᱸ ᱥᱮ? ᱤᱱᱟᱹ ᱯᱚᱨᱮᱨ ᱠᱩᱠᱞᱤ ᱡᱮ ᱚᱛᱷᱮᱱᱴᱤᱠ ᱢᱮᱴᱮᱨᱤᱭᱟᱞᱥ, ᱚᱛᱷᱮᱱᱴᱤᱠ ᱢᱮᱴᱮᱨᱤᱭᱟᱞᱥ ᱠᱚ ᱢᱩᱫᱽ ᱨᱮᱫᱚ ᱪᱮᱫ ᱠᱟᱱᱟ? ᱫᱚ ᱪᱮᱫ ᱠᱟᱱᱟ? ᱡᱮ ᱡᱟᱦᱟᱸ ᱠᱚ ᱠᱷᱟᱹᱞᱤ ᱥᱠᱩᱞ ᱞᱟᱹᱜᱤᱫ ᱵᱮᱱᱟᱣ ᱟᱠᱟᱱᱟ᱾ ᱛᱟᱨᱯᱚᱨᱮ ᱦᱩᱭᱩᱜ ᱠᱟᱱᱟ ᱥᱟᱹᱨᱤ ᱡᱤᱭᱚᱱ ᱨᱮᱱᱟᱜ ᱡᱤᱱᱤᱥ ᱡᱟᱦᱟᱸ ᱫᱚ ᱥᱮᱪᱮᱫ ᱞᱟᱹᱜᱤᱫ ᱵᱟᱝ ᱵᱮᱱᱟᱣ ᱟᱠᱟᱱᱟ, ᱢᱮᱱᱠᱷᱟᱱ ᱠᱞᱟᱥ ᱨᱮ ᱵᱮᱵᱚᱦᱟᱨᱚᱜ, ᱡᱮᱞᱮᱠᱟ ᱠᱷᱚᱵᱚᱨ ᱠᱟᱜᱚᱡᱽ, ᱢᱮᱱᱩ ᱠᱟᱨᱰ, ᱢᱟᱨᱮ ᱯᱚᱛᱚᱵ ᱟᱨ ᱵᱤᱫᱮᱥ ᱨᱮᱱᱟᱜ ᱡᱤᱱᱤᱥ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱥᱟᱹᱨᱤ ᱡᱤᱭᱚᱱ ᱨᱮᱱᱟᱜ ᱡᱤᱱᱤᱥ ᱡᱟᱦᱟᱸ ᱫᱚ ᱥᱮᱪᱮᱫ ᱞᱟᱹᱜᱤᱫ ᱵᱟᱝ ᱵᱮᱱᱟᱣ ᱟᱠᱟᱱᱟ, ᱢᱮᱱᱠᱷᱟᱱ ᱠᱞᱟᱥ ᱨᱮ ᱵᱮᱵᱚᱦᱟᱨᱚᱜᱼᱟ, ᱦᱮᱸ ᱥᱮ? ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱥᱚᱦᱤ ᱛᱮᱞᱟ ᱠᱟᱱᱟ᱾ ᱛᱚ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱵᱚᱱ ᱧᱮᱞᱮᱫ ᱠᱟᱱᱟ ᱡᱮ ᱠᱞᱟᱥ ᱨᱮ ᱠᱷᱚᱵᱚᱨ ᱠᱟᱜᱚᱡᱽ, ᱢᱮᱱᱫᱚ ᱱᱤᱭᱩᱡᱽ ᱯᱮᱯᱟᱨ ᱵᱮᱵᱷᱟᱨ ᱫᱚ ᱪᱮᱫ ᱨᱮᱱᱟᱜ ᱫᱟᱹᱭᱠᱟᱹ ᱠᱟᱱᱟ? ᱚᱛᱷᱮᱱᱴᱤᱠ ᱢᱮᱴᱮᱨᱤᱭᱟᱞᱥ, ᱟᱸᱡᱚᱢᱟᱱ ᱦᱟᱛᱤᱭᱟᱨ, ᱯᱨᱚᱡᱮᱠᱴᱚᱨ ᱟᱨ ᱠᱷᱮᱞᱳᱰ ᱥᱟᱢᱟᱱ᱾ ᱱᱚᱣᱟ ᱫᱚ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱱᱚᱣᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ, ᱦᱮᱸᱥᱮ? ᱡᱮ ᱚᱛᱷᱮᱱᱴᱤᱠ ᱢᱮᱴᱮᱨᱤᱭᱟᱞᱥ, ᱟᱸᱡᱚᱢᱟᱱ ᱦᱟᱛᱤᱭᱟᱨ ᱟᱨ ᱯᱨᱚᱡᱮᱠᱴᱚᱨ ᱟᱨ ᱠᱷᱮᱞᱳᱰ ᱥᱟᱢᱟᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱮ ᱦᱩᱭᱩᱜ ᱠᱟᱱᱟ, ᱚᱛᱷᱮᱱᱴᱤᱠ ᱢᱮᱴᱮᱨᱤᱭᱟᱞᱥ ᱠᱟᱱᱟ, ᱦᱮᱸᱥᱮ? ᱤᱱᱟᱹ ᱯᱚᱨᱮ ᱠᱩᱠᱞᱤ ᱡᱟᱦᱟᱸ ᱫᱚ ᱡᱮ ᱥᱟᱱᱟᱢ ᱥᱮᱞᱮᱫ ᱥᱮᱪᱮᱫ, ᱤᱱᱠᱞᱩᱥᱤᱵᱷ ᱮᱰᱩᱠᱮᱥᱚᱱ ᱢᱮᱱᱛᱮ ᱪᱮᱫ ᱮᱢ ᱵᱩᱡᱷᱟᱹᱣᱟ? ᱤᱱᱠᱞᱩᱥᱤᱵᱷ ᱮᱰᱩᱠᱮᱥᱚᱱ ᱢᱮᱱᱛᱮ ᱪᱮᱫ ᱮᱢ ᱵᱩᱡᱷᱟᱹᱣᱟ? ᱟᱨ ᱱᱚᱰᱮ ᱡᱮ ᱞᱟᱹᱭᱫᱟᱭ ᱡᱮ ᱠᱷᱟᱹᱞᱤ ᱵᱩᱫᱽᱫᱷᱤᱭᱟᱱ ᱜᱤᱫᱽᱨᱟᱹ ᱠᱚ ᱯᱟᱲᱦᱟᱣ, ᱡᱮ ᱰᱤᱥᱮᱵᱮᱞ ᱟᱨ ᱥᱟᱫᱷᱟᱨᱚᱱ ᱜᱤᱫᱽᱨᱟᱹ ᱠᱚ ᱞᱟᱹᱜᱤᱫ, ᱜᱤᱫᱽᱨᱟᱹ ᱠᱚ ᱢᱤᱫᱴᱟᱝ ᱥᱟᱫᱷᱟᱨᱚᱱ ᱠᱞᱟᱥ ᱨᱮ ᱢᱤᱫ ᱥᱟᱶᱛᱮ ᱥᱮᱪᱮᱫ, ᱟᱨ ᱥᱤ ᱦᱩᱭᱩᱜ ᱠᱟᱱᱟ ᱠᱚᱢᱡᱳᱨ ᱜᱤᱫᱽᱨᱟᱹ ᱠᱚ ᱞᱟᱹᱜᱤᱫ ᱵᱷᱮᱜᱟᱨ ᱥᱠᱩᱞ ᱟᱨ ᱠᱷᱟᱹᱞᱤ ᱠᱩᱲᱤ ᱜᱤᱫᱽᱨᱟᱹ ᱠᱚ ᱞᱟᱹᱜᱤᱫ ᱥᱮᱪᱮᱫ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱡᱮ ᱰᱤᱥᱮᱵᱮᱞ ᱟᱨ ᱥᱟᱫᱷᱟᱨᱚᱱ ᱜᱤᱫᱽᱨᱟᱹ ᱠᱚ ᱞᱟᱹᱜᱤᱫ, ᱜᱤᱫᱽᱨᱟᱹ ᱠᱚ ᱢᱤᱫᱴᱟᱝ ᱥᱟᱫᱷᱟᱨᱚᱱ ᱠᱞᱟᱥ ᱨᱮ ᱢᱤᱫ ᱥᱟᱶᱛᱮ ᱥᱮᱪᱮᱫ ᱮᱢ, ᱦᱮᱸᱥᱮ? ᱤᱱᱠᱞᱩᱥᱤᱵᱷ ᱮᱰᱩᱠᱮᱥᱚᱱ ᱫᱚ ᱚᱱᱟ ᱠᱟᱱᱟ ᱡᱮ ᱢᱤᱫᱴᱟᱝ ᱠᱞᱟᱥ ᱨᱮ ᱰᱤᱥᱮᱵᱮᱞ ᱢᱮᱱᱫᱚ ᱡᱟᱦᱟᱸᱭ ᱫᱚ ᱵᱤᱠᱚᱞᱟᱝᱜᱚ, ᱚᱱᱠᱟᱱ ᱠᱚ ᱜᱤᱫᱽᱨᱟᱹ, ᱥᱟᱫᱷᱟᱨᱚᱱ ᱜᱤᱫᱽᱨᱟᱹ ᱠᱚ ᱢᱮᱥᱟ ᱠᱟᱛᱮ ᱜᱮ ᱢᱤᱫᱴᱟᱝ ᱠᱞᱟᱥ ᱨᱮ ᱥᱮᱪᱮᱫ ᱮᱢ, ᱦᱮᱸᱥᱮ? ᱤᱱᱠᱞᱩᱥᱤᱵᱷ ᱮᱰᱩᱠᱮᱥᱚᱱ ᱫᱚ ᱚᱱᱟ ᱠᱚ ᱢᱮᱛᱟᱜ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱵᱚᱱ ᱧᱮᱞᱟ ᱡᱮ ᱟᱯᱷᱟᱥᱤᱭᱟ, ᱟᱯᱷᱟᱥᱤ ᱫᱚ ᱪᱮᱫ ᱥᱟᱶ ᱡᱚᱯᱲᱟᱣ ᱢᱮᱱᱟᱜ ᱟᱠᱟᱫᱟ? ᱟᱯᱷᱟᱥᱤ ᱫᱚ ᱪᱮᱫ ᱥᱟᱶ ᱡᱚᱯᱲᱟᱣ ᱢᱮᱱᱟᱜ ᱟᱠᱟᱫᱟ? ᱦᱮᱸᱥᱮ, ᱱᱚᱣᱟ ᱠᱚ ᱟᱯᱷᱟᱥᱤ ᱫᱚ ᱪᱮᱫ ᱥᱟᱶ ᱡᱚᱯᱲᱟᱣ ᱢᱮᱱᱟᱜ ᱟᱠᱟᱫᱟ? ᱮᱞᱠᱷᱟ ᱵᱟᱝ ᱫᱟᱲᱮᱭᱟᱜ, ᱯᱟᱹᱨᱥᱤ ᱵᱩᱡᱷᱟᱹᱣ ᱟᱨ ᱨᱚᱯᱚᱲ ᱨᱮᱱᱟᱜ ᱮᱴᱠᱮᱴᱚᱬᱮ, ᱛᱟᱲᱟᱢ ᱨᱮᱱᱟᱜ ᱮᱴᱠᱮᱴᱚᱬᱮ ᱟᱨ ᱧᱮᱞ ᱨᱮᱱᱟᱜ ᱮᱴᱠᱮᱴᱚᱬᱮ᱾ ᱱᱚᱣᱟ ᱨᱮᱱᱟᱜ ᱫᱚ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱯᱟᱹᱨᱥᱤ ᱵᱩᱡᱷᱟᱹᱣ ᱨᱮᱭᱟᱜ ᱮᱴᱠᱮᱴᱚᱬᱮ, ᱞᱮᱝᱜᱩᱭᱮᱡᱽ ᱠᱚᱢᱤᱭᱩᱱᱤᱠᱮᱥᱚᱱ, ᱟᱯᱷᱮᱥᱤᱭᱟ᱾ ᱦᱮᱸ ᱥᱮ, ᱱᱚᱣᱟ ᱫᱚ ᱟᱯᱷᱮᱥᱤᱭᱟ ᱫᱚ ᱪᱮᱫ ᱠᱟᱱᱟ? ᱡᱮ ᱯᱟᱹᱨᱥᱤ ᱵᱟᱝ, ᱨᱚᱯᱚᱲ ᱨᱮ ᱯᱟᱹᱨᱥᱤ ᱨᱚᱲ ᱟᱨ ᱚᱱᱟ ᱨᱮᱱᱟᱜ ᱡᱟᱦᱟᱸ ᱮᱴᱠᱮᱴᱚᱬᱮ ᱦᱩᱭᱩᱜ ᱠᱟᱱᱟ᱾ ᱨᱚᱯᱚᱲ ᱨᱮᱱᱟᱜ ᱮᱴᱠᱮᱴᱚᱬᱮ ᱵᱟᱠᱷᱨᱟ ᱛᱮ ᱟᱯᱷᱮᱥᱤᱭᱟ ᱫᱚ ᱥᱮ ᱟᱯᱷᱮᱥᱤᱭᱟ ᱢᱮᱱᱛᱮ ᱵᱟ ᱚᱱᱟ ᱥᱟᱶᱛᱮ ᱡᱚᱯᱲᱟᱣ ᱢᱮᱱᱟᱜ ᱟᱠᱟᱫᱟ᱾ ᱤᱱᱟᱹ ᱯᱚᱨᱮ ᱠᱩᱠᱞᱤ ᱫᱚ ᱦᱩᱭᱩᱜ ᱠᱟᱱᱟ, ADHD ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? Attention Deficient Hyperactivity Disorder᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱱᱚᱰᱮ ᱵᱚᱱ ᱧᱮᱞ ᱫᱟᱲᱮᱭᱟᱜ ᱠᱟᱱᱟ, Attention Deficit Hyperactivity Disorder, ᱢᱮᱱᱫᱚ ᱫᱷᱮᱭᱟᱱ ᱨᱮᱱᱟᱜ ᱚᱵᱷᱟᱵᱽ ᱟᱨ ᱟᱹᱰᱤ ᱡᱟᱹᱥᱛᱤ ᱪᱩᱦᱩᱞ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱱᱚᱰᱮ ᱵᱚᱱ ᱧᱮᱞᱮᱫ ᱠᱟᱱᱟ ᱡᱮ ᱧᱮᱞ ᱨᱮ ᱮᱴᱠᱮᱴᱚᱬᱮ, ᱵᱷᱤᱡᱩᱣᱟᱞ ᱤᱢᱯᱮᱭᱟᱨᱢᱮᱱᱴ ᱢᱮᱱᱟᱜ ᱛᱟᱠᱚ ᱜᱤᱫᱽᱨᱟᱹ ᱠᱚ ᱞᱟᱹᱜᱤᱫ ᱫᱚ ᱚᱠᱟ ᱦᱟᱹᱛᱭᱟᱹᱨ ᱵᱮᱥᱟ, ᱦᱮᱸᱥᱮ? ᱧᱮᱞ ᱨᱮ ᱮᱴᱠᱮᱴᱚᱬᱮ, ᱢᱮᱱᱫᱚ ᱪᱟᱨᱴ ᱟᱨ ᱯᱳᱥᱴᱟᱨ, B ᱨᱮ ᱵᱨᱮᱞ ᱟᱨ ᱟᱸᱡᱚᱢᱟᱱ ᱡᱤᱱᱤᱥ, ᱚᱰᱤᱭᱳ ᱮᱰᱥ, ᱟᱨ ᱥᱟᱭᱤᱱ ᱞᱮᱝᱜᱩᱭᱮᱡᱽ ᱟᱨ ᱵᱞᱮᱠᱵᱳᱨᱰ ᱨᱮ ᱚᱞ, ᱦᱮᱸᱥᱮ᱾ ᱚᱠᱟᱴᱟᱜ ᱪᱤᱠᱟᱹᱱ ᱜᱮᱛᱟ ᱜᱤᱫᱽᱨᱟᱹ ᱠᱚ ᱞᱟᱹᱜᱤᱫ ᱫᱚ ᱚᱠᱟ ᱦᱟᱹᱛᱭᱟᱹᱨ ᱵᱮᱥᱟ? ᱢᱮᱱᱫᱚ ᱵᱨᱮᱞ ᱟᱨ ᱟᱸᱡᱚᱢᱟᱱ ᱡᱤᱱᱤᱥ, ᱚᱯᱥᱮᱱ B ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱱᱚᱰᱮ ᱵᱚᱱ ᱧᱮᱞᱮᱫ ᱠᱟᱱᱟ ᱡᱮ ᱟᱸᱡᱚᱢ ᱨᱮ ᱮᱴᱠᱮᱴᱚᱬᱮ, ᱦᱤᱭᱟᱨᱤᱝ ᱤᱢᱯᱳᱨᱴᱮᱱᱴ ᱢᱮᱱᱟᱜ ᱛᱟᱠᱚ ᱜᱤᱫᱽᱨᱟᱹ ᱠᱚ ᱞᱟᱹᱜᱤᱫ ᱪᱮᱫ ᱵᱮᱵᱷᱟᱨ ᱞᱟᱹᱠᱛᱤᱭᱟ? ᱨᱮᱰᱤᱭᱳ, ᱤᱥᱟᱨᱟ ᱯᱟᱹᱨᱥᱤ ᱟᱨ ᱧᱮᱞᱟᱱ ᱡᱤᱱᱤᱥ, ᱴᱮᱯ ᱨᱮᱠᱚᱨᱰᱟᱨ ᱟᱨ ᱟᱸᱡᱚᱢᱟᱱ ᱯᱚᱛᱚᱵ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱦᱩᱭᱩᱜ ᱠᱟᱱᱟ ᱚᱯᱥᱮᱱ B, ᱡᱮ ᱤᱥᱟᱨᱟ ᱯᱟᱹᱨᱥᱤ ᱢᱮᱱᱫᱚ ᱥᱟᱭᱤᱱ ᱞᱮᱝᱜᱩᱭᱮᱡᱽ ᱟᱨ ᱧᱮᱞᱟᱱ ᱡᱤᱱᱤᱥ ᱢᱮᱱᱫᱚ ᱵᱷᱤᱡᱩᱣᱟᱞ ᱮᱰᱥ, ᱡᱟᱦᱟᱸ ᱫᱚ ᱧᱮᱞ ᱫᱟᱲᱮᱭᱟᱜᱼᱟ ᱠᱚ, ᱦᱮᱸ ᱥᱮ, ᱟᱨ ᱠᱚ ᱟᱸᱡᱚᱢ ᱫᱟᱲᱮᱭᱟᱜᱼᱟ᱾ ᱤᱱᱟᱹ ᱯᱚᱨᱮ ᱠᱩᱠᱞᱤ ᱦᱩᱭᱩᱜ ᱠᱟᱱᱟ ᱡᱮ ᱰᱤᱥᱠᱮᱞᱠᱩᱥᱤᱭᱟ ᱡᱟᱦᱟᱸ ᱠᱟᱱᱟ ᱡᱮ ᱫᱚ ᱪᱮᱫ ᱥᱟᱶ ᱡᱚᱯᱲᱟᱣ ᱢᱮᱱᱟᱜ ᱟᱠᱟᱫᱟ? ᱰᱤᱥᱠᱮᱞᱠᱩᱥᱤᱭᱟ ᱫᱚ ᱪᱮᱫ ᱥᱟᱶ ᱡᱚᱯᱲᱟᱣ ᱢᱮᱱᱟᱜ ᱟᱠᱟᱫᱟ? ᱡᱮ ᱯᱟᱲᱦᱟᱣ ᱨᱮᱱᱟᱜ ᱮᱴᱠᱮᱴᱚᱬᱮ, ᱚᱞ ᱨᱮᱱᱟᱜ ᱮᱴᱠᱮᱴᱚᱬᱮ, ᱮᱞᱠᱷᱟ ᱟᱨ ᱦᱤᱥᱟᱹᱵ ᱢᱮᱱᱫᱚ ᱢᱮᱛᱷᱟᱢᱮᱴᱤᱠᱮᱞ ᱰᱤᱥᱮᱵᱤᱞᱤᱴᱤ ᱨᱮᱱᱟᱜ ᱮᱴᱠᱮᱴᱚᱬᱮ, ᱨᱚᱲ ᱨᱮᱱᱟᱜ ᱮᱴᱠᱮᱴᱚᱬᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱮᱞᱠᱷᱟ ᱟᱨ ᱦᱤᱥᱟᱹᱵ ᱢᱮᱱᱫᱚ ᱢᱮᱛᱷᱟᱢᱮᱴᱤᱠᱮᱞ ᱰᱤᱥᱮᱵᱤᱞᱤᱴᱤ ᱨᱮᱱᱟᱜ ᱮᱴᱠᱮᱴᱚᱬᱮ, ᱦᱮᱸ ᱥᱮ᱾ ᱰᱤᱥᱠᱮᱞᱩᱥᱤᱭᱟ ᱢᱮᱱᱫᱚ ᱢᱮᱛᱷᱟᱢᱮᱴᱤᱠᱮᱞ ᱨᱮᱱᱟᱜ ᱡᱟᱦᱟᱸ ᱦᱤᱥᱟᱹᱵ, ᱚᱱᱟ ᱥᱟᱶᱛᱮ ᱡᱚᱯᱲᱟᱣ ᱢᱮᱱᱟᱜ ᱟᱠᱟᱫᱟ᱾ ᱤᱱᱟᱹ ᱯᱚᱨᱮᱨ ᱠᱩᱠᱞᱤ ᱡᱟᱦᱟᱸ ᱫᱚ ᱢᱮᱱᱟᱜ ᱠᱟᱱᱟ, ᱰᱤᱥᱯᱨᱮᱠᱥᱤᱭᱟ᱾ ᱰᱤᱥᱯᱨᱮᱠᱥᱤᱭᱟ ᱫᱚ ᱪᱮᱫ ᱮᱴᱠᱮᱴᱚᱬᱮ ᱠᱟᱱᱟ? ᱰᱤᱥᱯᱨᱮᱠᱥᱤᱭᱟ ᱫᱚ ᱪᱮᱫ ᱮᱴᱠᱮᱴᱚᱬᱮ ᱠᱟᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱚᱲᱢᱚ ᱪᱟᱞᱟᱣ ᱟᱨ ᱛᱤ ᱢᱮᱫ ᱨᱮᱱᱟᱜ ᱛᱟᱞᱢᱮᱞ ᱨᱮᱱᱟᱜ ᱮᱴᱠᱮᱴᱚᱬᱮ, ᱧᱮᱞ ᱨᱮᱱᱟᱜ ᱮᱴᱠᱮᱴᱚᱬᱮ, ᱟᱸᱡᱚᱢ ᱨᱮᱱᱟᱜ ᱮᱴᱠᱮᱴᱚᱬᱮ, ᱮᱞᱠᱷᱟ ᱨᱮᱱᱟᱜ ᱮᱴᱠᱮᱴᱚᱬᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱱᱚᱰᱮ ᱯᱮ ᱧᱮᱞ ᱫᱟᱲᱮᱭᱟᱜ ᱠᱟᱱᱟ ᱡᱮ ᱦᱚᱲᱢᱚ ᱪᱟᱞᱟᱣ ᱟᱨ ᱛᱤ ᱢᱮᱫ ᱨᱮᱱᱟᱜ ᱛᱟᱞᱢᱮᱞ, ᱢᱳᱴᱚᱨ ᱥᱠᱤᱞ ᱮᱱᱰ ᱠᱳᱚᱨᱰᱤᱱᱮᱥᱚᱱ ᱨᱮᱱᱟᱜ ᱮᱴᱠᱮᱴᱚᱬᱮ, ᱦᱮᱸ ᱥᱮ᱾ ᱤᱱᱟᱹ ᱯᱚᱨᱮᱨ ᱠᱩᱠᱞᱤ ᱡᱩᱫᱤ ᱵᱚᱱ ᱧᱮᱞᱟ, ᱡᱮ ᱪᱮᱫ ᱞᱟᱹᱭᱫᱟᱭ 88 ᱱᱟᱢᱵᱟᱨ ᱠᱩᱠᱞᱤ, ᱡᱮ ᱟᱹᱰᱤ ᱵᱩᱫᱽᱫᱷᱤᱭᱟᱱ ᱥᱮ ᱜᱤᱯᱴᱮᱰ ᱜᱤᱫᱽᱨᱟᱹ ᱠᱚ ᱞᱟᱹᱜᱤᱫ ᱪᱮᱫ ᱞᱟᱹᱠᱛᱤᱭᱟ? ᱦᱮᱸ ᱥᱮ᱾ ᱱᱩᱠᱩ ᱠᱚ ᱵᱟ ᱩᱱᱠᱩ ᱠᱚ ᱚᱲᱟᱜ ᱟᱲᱟᱜ ᱜᱤᱰᱤ ᱠᱟᱠᱚ, ᱩᱱᱠᱩ ᱞᱟᱹᱜᱤᱫ ᱪᱮᱛᱟᱱ ᱫᱷᱟᱯ ᱟᱨ ᱩᱭᱦᱟᱹᱨᱟᱱ ᱠᱟᱹᱢᱤ ᱮᱢ, ᱩᱱᱠᱩ ᱠᱚᱢ ᱠᱟᱹᱢᱤ ᱮᱢ, ᱠᱷᱟᱹᱞᱤ ᱠᱷᱮᱞᱳᱰ ᱨᱮ ᱫᱚᱦᱚ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱩᱱᱠᱩ ᱜᱤᱫᱽᱨᱟᱹ ᱪᱮᱛᱟᱱ ᱫᱷᱟᱯ ᱟᱨ ᱩᱭᱦᱟᱹᱨᱟᱱ ᱠᱟᱹᱢᱤ ᱮᱢ, ᱦᱮᱸᱥᱮ᱾ ᱤᱱᱟᱹ ᱯᱚᱨᱮ ᱠᱩᱠᱞᱤ ᱟᱨ ᱡᱩᱫᱤ ᱵᱚᱱ ᱧᱮᱞᱟ, ᱡᱟᱦᱟᱸ ᱫᱚ ᱦᱩᱭᱩᱜ ᱠᱟᱱᱟ ᱡᱮ ᱟᱭᱳ ᱟᱲᱟᱝ ᱪᱮᱛᱟᱱ ᱴᱮᱠᱟᱣ ᱟᱠᱟᱱ ᱟᱭᱢᱟ ᱯᱟᱹᱨᱥᱤᱭᱟᱱ ᱢᱮᱱᱮᱫ ᱪᱮᱫ ᱮᱢ ᱵᱩᱡᱷᱟᱹᱣᱟ? ᱠᱷᱟᱹᱞᱤ ᱟᱭᱳ ᱟᱲᱟᱝ ᱛᱮ ᱯᱟᱲᱦᱟᱣ, B ᱨᱮ ᱢᱮᱱᱟᱜ ᱟᱠᱟᱫᱟ ᱟᱭᱳ ᱟᱲᱟᱝ ᱠᱷᱚᱱ ᱥᱮᱪᱮᱫ ᱮᱦᱚᱵ ᱠᱟᱛᱮ ᱞᱟᱦᱟ ᱥᱮᱫ ᱟᱨᱦᱚᱸ ᱮᱴᱟᱜ ᱯᱟᱹᱨᱥᱤ ᱠᱚ ᱥᱮᱞᱮᱫ ᱤᱫᱤ, ᱦᱮᱸᱥᱮ᱾ ᱤᱱᱟᱹ ᱯᱚᱨᱮ C ᱨᱮ ᱢᱮᱱᱟᱜᱼᱟ ᱮᱛᱚᱦᱚᱵ ᱠᱷᱚᱱ ᱜᱮ ᱤᱝᱞᱤᱥ ᱪᱮᱫ ᱦᱚᱪᱚ ᱟᱭᱳ, D ᱨᱮᱫᱚ ᱦᱩᱭᱩᱜ ᱠᱟᱱᱟ ᱟᱭᱳ ᱟᱲᱟᱝ ᱵᱟᱹᱜᱤ ᱠᱟᱛᱮ ᱦᱤᱱᱫᱤ ᱪᱮᱫ ᱦᱚᱪᱚ᱾ ᱚᱯᱥᱮᱱ B ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ᱾ ᱢᱮᱱᱫᱚ ᱟᱭᱳ ᱟᱲᱟᱝ ᱪᱮᱛᱟᱱ ᱴᱮᱠᱟᱣ, ᱡᱟᱦᱟᱸ ᱫᱚ ᱦᱩᱭᱩᱜ ᱠᱟᱱᱟ ᱡᱮ ᱟᱭᱳ ᱟᱲᱟᱝ ᱠᱷᱚᱱ ᱥᱮᱪᱮᱫ ᱮᱛᱚᱦᱚᱵ ᱠᱟᱛᱮ ᱞᱟᱦᱟ ᱥᱮᱫ ᱟᱨᱦᱚᱸ ᱮᱴᱟᱜ ᱯᱟᱹᱨᱥᱤ ᱠᱚ ᱥᱮᱞᱮᱫ ᱤᱫᱤ᱾ ᱢᱮᱱᱫᱚ ᱡᱩᱫᱤ ᱟᱵᱚ ᱥᱟᱱᱛᱟᱲᱤ ᱛᱮᱵᱚᱱ ᱯᱟᱲᱦᱟᱜ ᱠᱟᱱᱟ ᱮᱛᱚᱦᱚᱵ ᱠᱷᱚᱱᱟᱜ, ᱮᱵᱚᱝ ᱛᱟᱭᱚᱢ ᱫᱟᱨᱟᱢ ᱵᱟᱝᱞᱟ, ᱤᱝᱞᱤᱥ, ᱦᱤᱱᱫᱤ, ᱱᱚᱣᱟ ᱠᱚᱫᱚ ᱢᱤᱫ ᱫᱷᱟᱯ ᱠᱮ ᱫᱷᱟᱯ ᱟᱵᱚ ᱚᱱᱟ ᱪᱮᱫ ᱤᱫᱤ ᱦᱩᱭᱩᱜ ᱛᱟᱵᱚᱱᱟ ᱥᱮ ᱥᱮᱬᱟ ᱤᱫᱤ ᱦᱩᱭᱩᱜ ᱛᱟᱵᱚᱱᱟ᱾ ᱟᱨ ᱱᱚᱣᱟ ᱞᱮᱠᱟᱛᱮ ᱟᱵᱚ ᱪᱮᱛᱟᱱ ᱞᱟᱯᱷᱟᱝ ᱥᱮᱱᱟᱜ ᱡᱟᱦᱟᱸ ᱥᱮᱪᱮᱫ ᱚᱱᱟ ᱵᱚᱱ ᱦᱟᱛᱟᱣ ᱫᱟᱲᱮᱭᱟᱜᱼᱟ, ᱦᱮᱸᱥᱮ᱾ ᱤᱱᱟᱹ ᱯᱚᱨᱮᱨ ᱠᱩᱠᱞᱤ ᱠᱟᱱᱟ, ᱡᱟᱦᱟᱸ ᱫᱚ ᱢᱤᱫᱴᱟᱝ ᱫᱤᱵᱽᱵᱟᱝ ᱜᱤᱫᱽᱨᱟᱹ, ᱯᱨᱚᱛᱤ ᱢᱟᱪᱮᱫᱟᱜ ᱵᱮᱣᱦᱟᱨ ᱫᱚ ᱪᱮᱫ ᱞᱮᱠᱟ ᱞᱟᱹᱠᱛᱤ ᱠᱟᱱᱟ? ᱫᱟᱭᱟ ᱟᱨ ᱮᱴᱟᱜ ᱜᱤᱫᱽᱨᱟᱹ ᱠᱷᱚᱱ ᱵᱷᱮᱜᱟᱨ ᱵᱮᱣᱦᱟᱨ, ᱦᱮᱸᱥᱮ᱾ ᱥᱟᱠᱟᱨᱟᱛᱢᱚᱠ ᱜᱚᱲᱚ ᱮᱢᱟᱱ ᱟᱨ ᱥᱚᱢᱟᱱ ᱵᱩᱡᱷᱟᱹᱣ, ᱮᱜᱮᱨ ᱟᱨ ᱵᱟᱝ ᱫᱷᱮᱭᱟᱱ ᱮᱢ᱾ ᱚᱯᱥᱮᱱ B ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ, ᱥᱟᱠᱟᱨᱟᱛᱢᱚᱠ ᱜᱚᱲᱚ ᱮᱢᱚᱜ ᱟᱨ ᱥᱚᱢᱟᱱ ᱵᱩᱡᱷᱟᱹᱣ᱾ ᱚᱯᱥᱮᱱ B ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱫᱚᱵᱚᱱ ᱧᱮᱞᱮᱫ ᱠᱟᱱᱟ ᱡᱮ NCF, national curriculum framework 2005 ᱨᱮ ᱡᱟᱦᱟᱸ ᱫᱚ ᱮᱛᱚᱦᱚᱵ ᱞᱮᱱ ᱛᱟᱦᱮᱸ ᱠᱟᱱᱟ, ᱱᱚᱣᱟ ᱨᱮᱭᱟᱜ ᱢᱩᱲᱩᱫ ᱠᱟᱛᱷᱟ ᱫᱚ ᱪᱮᱫ ᱠᱟᱱᱟ? ᱦᱮᱸᱥᱮ, ᱵᱳᱡᱷᱟ ᱵᱮᱜᱚᱨ ᱥᱮᱪᱮᱫ, ᱦᱮᱸ, ᱞᱟᱨᱱᱤᱝ ᱣᱤᱫᱟᱣᱩᱴ ᱵᱟᱨᱰᱮᱱ᱾ ᱤᱱᱟᱹ ᱯᱚᱨᱮ ᱦᱩᱭᱩᱜ ᱠᱟᱱᱟ B ᱨᱮ ᱪᱮᱫ ᱞᱮᱫᱟᱭ? ᱨᱚᱴᱟᱣ ᱪᱮᱫᱚᱜ, ᱠᱷᱟᱹᱞᱤ ᱤᱝᱞᱤᱥ ᱛᱮ ᱥᱮᱪᱮᱫ ᱟᱨ ᱵᱤᱱᱤᱰ ᱪᱮᱛᱟᱱ ᱡᱳᱨ᱾ ᱚᱯᱥᱮᱱ A ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱵᱳᱡᱷᱟ ᱵᱮᱜᱚᱨ ᱥᱮᱪᱮᱫ, ᱞᱟᱨᱱᱤᱝ ᱣᱤᱫᱟᱣᱩᱴ ᱵᱟᱨᱰᱮᱱ᱾ ᱦᱮᱸᱥᱮ, ᱱᱮᱥᱱᱟᱞ ᱠᱟᱨᱤᱠᱩᱞᱟᱢ ᱯᱷᱨᱮᱢᱣᱟᱨᱠ ᱨᱮᱱᱟᱜ ᱡᱟᱦᱟᱸ ᱠᱟᱛᱷᱟ ᱱᱚᱰᱮ ᱟᱵᱚ ᱵᱚᱱ ᱵᱟᱰᱟᱭ ᱠᱮᱫᱟ᱾ ᱛᱟᱨᱯᱚᱨᱮ ᱞᱟᱹᱭᱫᱟᱭ ᱱᱮᱥᱱᱟᱞ ᱠᱟᱨᱤᱠᱩᱞᱟᱢ ᱯᱷᱨᱮᱢᱣᱟᱨᱠ 2005 ᱞᱮᱠᱟᱛᱮ ᱢᱤᱫᱴᱟᱝ ᱢᱟᱪᱮᱫᱟᱜ ᱮᱱᱮᱢ ᱫᱚ ᱪᱮᱫ ᱠᱟᱱᱟ? ᱮᱱᱮᱢ ᱫᱚ ᱪᱮᱫ ᱠᱟᱱᱟ? ᱢᱤᱫᱴᱟᱝ ᱥᱟᱥᱚᱠ ᱞᱮᱠᱟ, ᱢᱤᱫᱴᱟᱝ ᱜᱚᱲᱚ ᱮᱢᱚᱜᱤᱡ ᱥᱮ ᱥᱩᱵᱩᱫᱷᱤᱭᱟᱹ ᱮᱢᱚᱜᱤᱡ ᱞᱮᱠᱟ, ᱢᱤᱫᱴᱟᱝ ᱵᱚᱥ ᱞᱮᱠᱟ, ᱠᱷᱟᱹᱞᱤ ᱯᱟᱲᱦᱟᱣ ᱦᱚᱲ ᱞᱮᱠᱟ᱾ ᱱᱚᱣᱟ ᱫᱚ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ, ᱡᱮ ᱢᱤᱫᱴᱟᱝ ᱜᱚᱲᱚ ᱮᱢᱚᱜᱤᱡ ᱥᱮ ᱥᱩᱵᱤᱫᱷᱟ ᱮᱢᱚᱜᱤᱡ ᱞᱮᱠᱟ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱦᱩᱭᱩᱜ ᱠᱟᱱᱟ ᱱᱮᱥᱱᱮᱞ ᱮᱰᱩᱠᱮᱥᱚᱱ ᱯᱚᱞᱤᱥᱤ ᱞᱮᱠᱟᱛᱮ ᱥᱠᱩᱞ ᱥᱮᱪᱮᱫ ᱨᱮᱱᱟᱜ ᱱᱟᱣᱟ ᱥᱴᱨᱟᱠᱪᱟᱨ ᱫᱚ ᱪᱮᱫ ᱠᱟᱱᱟ? 2020 ᱨᱮᱱᱟᱜ ᱡᱟᱦᱟᱸ ᱥᱤᱠᱠᱷᱟ ᱱᱤᱛᱤ ᱞᱮᱠᱟᱛᱮ, ᱡᱮ ᱱᱮᱥᱱᱮᱞ ᱮᱰᱩᱠᱮᱥᱚᱱ ᱯᱚᱞᱤᱥᱤ ᱞᱮᱠᱟᱛᱮ ᱥᱠᱩᱞ ᱥᱮᱪᱮᱫ ᱨᱮᱱᱟᱜ ᱱᱚᱣᱟ ᱥᱴᱨᱟᱠᱪᱟᱨ ᱫᱚ ᱪᱮᱫ ᱠᱟᱱᱟ? ᱚᱯᱥᱮᱱ ᱮ 10+2, ᱵᱤ 5+3+3+4, ᱥᱤ ᱨᱮ 8+4+3, ᱰᱤ ᱨᱮ 5+4+3 3᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱡᱮ ᱱᱮᱥᱱᱮᱞ ᱮᱰᱩᱠᱮᱥᱚᱱ ᱯᱚᱞᱤᱥᱤ ᱡᱟᱦᱟᱸ 2020, ᱚᱱᱟ ᱫᱚ ᱦᱩᱭᱩᱜ ᱠᱟᱱᱟ ᱱᱚᱜᱼᱚᱱᱴᱟᱜ ᱥᱴᱨᱟᱠᱪᱟᱨ ᱵᱮᱱᱟᱣ ᱠᱟᱫᱟ ᱠᱚ ᱱᱟᱣᱟ ᱵᱷᱟᱵᱽᱛᱮ 2020 ᱠᱷᱚᱱᱟᱜ ᱱᱚᱣᱟ ᱮᱛᱚᱦᱚᱵ ᱠᱟᱱᱟ, ᱮᱵᱚᱝ ᱱᱤᱛᱚᱜ ᱱᱟᱦᱟᱜ ᱯᱚᱥᱪᱤᱢ ᱵᱟᱝᱞᱟ ᱥᱚᱨᱠᱟᱨ ᱦᱚᱸ ᱱᱚᱣᱟ ᱥᱤᱠᱠᱷᱟ ᱱᱤᱛᱤ ᱮᱛᱚᱦᱚᱵᱮᱫ ᱠᱟᱱᱟ᱾ ᱛᱚ ᱤᱱᱟᱹ ᱯᱚᱨᱮ ᱠᱩᱠᱞᱤ ᱦᱩᱭᱩᱜ ᱠᱟᱱᱟ, ᱯᱚᱨᱮᱨ ᱠᱩᱠᱞᱤ ᱡᱮ ᱪᱮᱫ ᱞᱮᱫᱟᱭ, ᱯᱮᱭᱟ ᱯᱟᱹᱨᱥᱤ ᱯᱷᱚᱨᱢᱩᱞᱟ, ᱢᱮᱱᱫᱚ ᱛᱷᱨᱤ ᱞᱮᱝᱜᱩᱭᱮᱡᱽ ᱯᱷᱚᱨᱢᱩᱞᱟ ᱨᱮ ᱪᱮᱫ ᱪᱮᱫ ᱥᱮᱞᱮᱫ ᱢᱮᱱᱟᱜ ᱟᱠᱟᱫᱟ? ᱦᱮᱸᱥᱮ, ᱯᱮᱭᱟ ᱞᱮᱝᱜᱩᱭᱮᱡᱽ ᱯᱷᱚᱨᱢᱩᱞᱟ ᱪᱮᱫ ᱪᱮᱫ ᱥᱮᱞᱮᱫ ᱢᱮᱱᱟᱜ ᱟᱠᱟᱫᱟ? ᱠᱷᱟᱹᱞᱤ ᱯᱮᱭᱟ ᱵᱤᱫᱮᱥᱤ ᱯᱟᱹᱨᱥᱤ, ᱟᱭᱳ ᱟᱲᱟᱝ, ᱴᱚᱴᱷᱟᱠᱤᱭᱟᱹ ᱯᱟᱹᱨᱥᱤ, ᱦᱤᱱᱫᱤ, ᱤᱝᱞᱤᱥ ᱟᱨ ᱢᱤᱫᱴᱟᱝ ᱱᱟᱦᱟᱜ ᱥᱤᱧᱚᱛᱤᱭᱟᱹ ᱯᱟᱹᱨᱥᱤ᱾ ᱤᱱᱟᱹ ᱯᱚᱨᱮ ᱦᱩᱭᱩᱜ ᱠᱟᱱᱟ ᱥᱟᱱᱛᱟᱲᱤ, ᱵᱟᱝᱞᱟ ᱟᱨ ᱩᱲᱤᱥᱥᱟ, ᱤᱝᱞᱤᱥ, ᱯᱷᱨᱮᱧᱪ ᱟᱨ ᱡᱟᱨᱢᱟᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱚᱦᱤ ᱛᱮᱞᱟ ᱫᱚ ᱞᱟᱹᱭ ᱛᱟᱵᱚᱱ ᱯᱮ, ᱦᱮᱸᱥᱮ᱾ ᱱᱤᱭᱟᱹ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱦᱮᱸ, ᱢᱮᱱᱫᱚ ᱟᱭᱳ ᱟᱲᱟᱝ ᱵᱟ ᱴᱚᱴᱷᱟᱠᱤᱭᱟᱹ ᱯᱟᱹᱨᱥᱤ, ᱤᱱᱟᱹ ᱯᱚᱨᱮ ᱦᱤᱱᱫᱤ, ᱤᱝᱞᱤᱥ ᱟᱨ ᱢᱤᱫᱴᱟᱝ ᱱᱟᱦᱟᱜ ᱥᱤᱧᱚᱛᱤᱭᱟᱹᱨᱤ ᱯᱟᱹᱨᱥᱤ, ᱦᱮᱸ ᱥᱮ? ᱱᱚᱣᱟᱭ ᱞᱟᱹᱭ ᱦᱚᱪᱚᱭᱮᱫ ᱠᱟᱱᱟ ᱡᱮ ᱛᱷᱨᱤ ᱞᱮᱝᱜᱩᱭᱮᱡᱽ ᱯᱷᱚᱨᱢᱩᱞᱟ ᱨᱮ ᱡᱟᱦᱟᱸ ᱥᱮᱞᱮᱫ ᱢᱮᱱᱟᱜ ᱟᱠᱟᱫᱟ ᱥᱮ᱾ ᱛᱚ ᱥᱤᱧᱚᱛ ᱨᱮᱱᱟᱜ ᱥᱚᱝᱵᱤᱫᱷᱟᱱ ᱞᱮᱠᱟᱛᱮ ᱤᱝᱞᱤᱥ ᱯᱟᱹᱨᱥᱤ ᱫᱚ ᱪᱮᱫ ᱴᱷᱟᱶ ᱮ ᱧᱟᱢ ᱟᱠᱟᱫᱟ? ᱡᱟᱹᱛᱤᱭᱟᱹᱨᱤ ᱯᱟᱹᱨᱥᱤ, ᱱᱮᱥᱱᱟᱞ ᱞᱮᱝᱜᱩᱭᱮᱡᱽ, ᱜᱚᱲᱚ ᱥᱚᱨᱠᱟᱨᱤ ᱯᱟᱹᱨᱥᱤ, ᱮᱥᱳᱥᱤᱭᱮᱴ ᱚᱯᱷᱤᱥᱤᱭᱟᱞ ᱞᱮᱝᱜᱩᱭᱮᱡᱽ, ᱥᱚᱨᱠᱟᱨᱤ ᱯᱟᱹᱨᱥᱤ, ᱚᱯᱷᱤᱥᱤᱭᱟᱞ ᱞᱮᱝᱜᱩᱭᱮᱡᱽ, ᱟᱭᱳ ᱟᱲᱟᱝ᱾ ᱱᱚᱣᱟ ᱫᱚ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱡᱮ ᱪᱮᱫ, ᱚᱠᱟ ᱞᱮᱠᱟ ᱵᱚᱱ ᱧᱟᱢᱮᱫ ᱠᱟᱱᱟ? ᱡᱮ ᱱᱚᱣᱟ ᱫᱚ ᱜᱚᱲᱚ ᱥᱚᱨᱠᱟᱨᱤ ᱯᱟᱹᱨᱥᱤ, ᱮᱥᱳᱥᱤᱭᱮᱴ ᱚᱯᱷᱤᱥᱤᱭᱟᱞ ᱞᱮᱝᱜᱩᱭᱮᱡᱽ ᱞᱮᱠᱟᱛᱮ ᱵᱷᱟᱨᱚᱛ ᱫᱤᱥᱚᱢ ᱨᱮ ᱟᱵᱚᱣᱟᱜ ᱡᱟᱦᱟᱸ ᱱᱤᱛᱚᱜ ᱤᱝᱞᱤᱥ ᱫᱚ ᱵᱮᱣᱦᱟᱨᱮᱫ ᱠᱟᱱᱟ ᱥᱮ ᱵᱚᱱ ᱵᱮᱣᱦᱟᱨᱮᱫ ᱠᱟᱱᱟᱭ ᱥᱚᱨᱠᱟᱨ ᱦᱚᱸ ᱮᱵᱚᱝ ᱫᱤᱥᱚᱢ ᱦᱚᱲ ᱠᱚ, ᱦᱮᱸᱥᱮ᱾ ᱤᱱᱟᱹ ᱯᱚᱨᱮ ᱦᱩᱭᱩᱜ ᱠᱟᱱᱟ ᱠᱞᱟᱥ ᱨᱮ ᱵᱨᱮᱱᱥᱴᱚᱨᱢᱤᱝ ᱫᱚ ᱪᱮᱫ ᱞᱟᱹᱜᱤᱫ ᱠᱚ ᱠᱚᱨᱟᱣᱟ? ᱵᱨᱮᱱᱥᱴᱚᱨᱢᱤᱝ ᱫᱚ ᱪᱮᱫ ᱞᱟᱹᱜᱤᱫ ᱠᱚ ᱠᱚᱨᱟᱣᱟ? ᱜᱤᱫᱽᱨᱟᱹ ᱠᱚ ᱪᱩᱯᱪᱟᱯ ᱫᱚᱦᱚ ᱞᱟᱹᱜᱤᱫ, ᱵᱤ ᱨᱮ ᱱᱟᱣᱟ ᱱᱟᱣᱟ ᱩᱭᱦᱟᱹᱨ ᱟᱨ ᱵᱤᱪᱟᱹᱨ ᱥᱤᱨᱡᱚᱱ ᱞᱟᱹᱜᱤᱫ, ᱥᱤ ᱨᱮ ᱨᱚᱱᱚᱲ ᱪᱮᱫᱚᱜ ᱞᱟᱹᱜᱤᱫ ᱟᱨ ᱰᱤ ᱨᱮ ᱵᱤᱱᱤᱰ ᱦᱟᱛᱟᱣ ᱞᱟᱹᱜᱤᱫ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱵᱤ, ᱡᱮ ᱱᱟᱣᱟ ᱱᱟᱣᱟ ᱩᱭᱦᱟᱹᱨ ᱟᱨ ᱵᱤᱪᱟᱹᱨ ᱥᱤᱨᱡᱚᱱ ᱞᱟᱹᱜᱤᱫ, ᱴᱩ ᱡᱮᱱᱟᱨᱮᱴ ᱱᱤᱭᱩ ᱟᱭᱰᱤᱭᱟ, ᱦᱮᱸᱥᱮ᱾ ᱱᱚᱣᱟ ᱞᱟᱹᱜᱤᱫ ᱛᱮ ᱠᱞᱟᱥ ᱨᱮ ᱵᱨᱮᱱᱥᱴᱚᱨᱢᱤᱝ ᱫᱚᱠᱚ ᱠᱚᱨᱟᱣᱟ, ᱡᱮ ᱪᱮᱫᱟᱜ ᱥᱮ ᱱᱟᱣᱟ ᱱᱟᱣᱟ ᱩᱭᱦᱟᱹᱨ ᱟᱨ ᱵᱤᱪᱟᱹᱨ ᱥᱤᱨᱡᱚᱱ ᱞᱟᱹᱜᱤᱫ ᱛᱮ, ᱦᱮᱸᱥᱮ᱾ ᱵᱨᱮᱱᱥᱴᱚᱨᱢᱤᱝ ᱛᱟᱦᱚᱞᱮ ᱪᱮᱫ ᱠᱟᱱᱟ ᱟᱨ ᱪᱮᱫᱟᱜ ᱠᱚ ᱠᱚᱨᱟᱣᱟ, ᱱᱚᱣᱟ ᱫᱚᱵᱚᱱ ᱵᱟᱰᱟᱭ ᱫᱟᱲᱮᱭᱟᱫᱟ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱚᱜᱚᱢᱚᱱ ᱦᱚᱨᱟ, ᱤᱱᱰᱟᱠᱴᱤᱵᱷ ᱢᱮᱛᱷᱚᱰ ᱫᱚ ᱪᱮᱫ ᱞᱮᱠᱟᱛᱮ ᱞᱟᱜᱟᱜᱼᱟ, ᱦᱮᱸᱥᱮ? ᱪᱮᱫ ᱞᱮᱠᱟᱛᱮ ᱞᱟᱜᱟᱜᱼᱟ? ᱥᱟᱫᱷᱟᱨᱚᱱ ᱠᱷᱚᱱ ᱴᱷᱟᱹᱣᱠᱟᱹ, ᱥᱟᱫᱷᱟᱨᱚᱱ ᱠᱷᱚᱱ ᱴᱷᱟᱹᱣᱠᱟᱹ ᱥᱮᱫ, ᱴᱷᱟᱹᱣᱠᱟᱹ ᱠᱷᱚᱱ ᱥᱟᱫᱷᱟᱨᱚᱱ ᱥᱮᱫ, ᱵᱟᱝ ᱵᱟᱰᱟᱭ ᱠᱷᱚᱱ ᱵᱟᱰᱟᱭ ᱥᱮᱫ, ᱟᱨ ᱟᱸᱴ ᱠᱷᱚᱱ ᱟᱞᱜᱟ ᱥᱮᱫ᱾ ᱱᱚᱣᱟ ᱫᱚ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ, ᱡᱮ ᱡᱟᱦᱟᱸ ᱫᱚᱵᱚᱱ ᱧᱮᱞᱮᱫ ᱠᱟᱱᱟ ᱡᱮ ᱴᱷᱟᱹᱣᱠᱟᱹ ᱠᱷᱚᱱ ᱥᱟᱫᱷᱟᱨᱚᱱ ᱥᱮᱫ, ᱦᱮᱸᱥᱮ᱾ ᱢᱮᱱᱫᱚ ᱥᱯᱮᱥᱤᱯᱷᱤᱠ ᱮᱠᱡᱟᱢᱯᱮᱞ ᱠᱷᱚᱱ ᱥᱟᱫᱷᱟᱨᱚᱱ ᱡᱮᱱᱟᱨᱮᱞ ᱨᱩᱞ ᱥᱮᱫ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱡᱩᱫᱤ ᱵᱚᱱ ᱧᱮᱞᱟ ᱡᱮ ᱱᱤᱜᱚᱢᱚᱱ ᱦᱚᱨᱟ, ᱰᱤᱰᱟᱠᱴᱤᱵᱷ ᱢᱮᱛᱷᱚᱰ ᱫᱚ ᱪᱮᱫ ᱞᱮᱠᱟᱛᱮ ᱞᱟᱦᱟᱜᱼᱟ? ᱰᱤᱰᱟᱠᱴᱤᱵᱷ ᱢᱮᱛᱷᱚᱰ ᱫᱚ ᱪᱮᱫ ᱞᱮᱠᱟᱛᱮ ᱞᱟᱦᱟᱜᱼᱟ? ᱱᱚᱰᱮ ᱚᱯᱥᱮᱱ ᱠᱚᱵᱚᱱ ᱧᱮᱞᱟ, ᱴᱷᱟᱹᱣᱠᱟᱹ ᱠᱷᱚᱱ ᱥᱟᱫᱷᱟᱨᱚᱱ ᱥᱮᱫ, ᱥᱟᱫᱷᱟᱨᱚᱱ ᱠᱷᱚᱱ ᱴᱷᱟᱹᱣᱠᱟᱹ ᱥᱮᱫ, ᱟᱨ ᱟᱞᱜᱟ ᱠᱷᱚᱱ ᱟᱸᱴ ᱥᱮᱫ, ᱟᱨ ᱫᱟᱹᱭᱠᱟᱹ ᱠᱷᱚᱱ ᱱᱤᱭᱚᱢ ᱥᱮᱫ᱾ ᱱᱚᱣᱟ ᱨᱮᱱᱟᱜ ᱡᱟᱦᱟᱸ ᱚᱯᱥᱮᱱ ᱠᱚᱵᱚᱱ ᱧᱮᱞ ᱠᱮᱫᱟ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱥᱟᱫᱷᱟᱨᱚᱱ ᱠᱷᱚᱱ ᱴᱷᱟᱹᱣᱠᱟᱹ ᱥᱮᱫ, ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱥᱟᱫᱷᱟᱨᱚᱱ ᱠᱷᱚᱱ ᱴᱷᱟᱹᱣᱠᱟᱹ ᱥᱮᱫ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱱᱚᱰᱮ ᱵᱚᱱ ᱧᱮᱞᱮᱫ ᱠᱟᱱᱟ ᱡᱮ 99 ᱱᱚᱢᱵᱚᱨ ᱠᱩᱠᱞᱤ, ᱡᱮ ᱢᱤᱫᱴᱟᱝ ᱯᱨᱟᱭᱢᱟᱨᱤ ᱢᱟᱪᱮᱫ ᱠᱞᱟᱥ ᱨᱮ ᱚᱠᱟ ᱡᱤᱱᱤᱥ ᱪᱮᱛᱟᱱ ᱨᱮ ᱡᱚᱛᱚ ᱠᱷᱚᱱ ᱡᱟᱹᱥᱛᱤ ᱡᱳᱨᱮ ᱮᱢ ᱞᱟᱹᱠᱛᱤ ᱠᱟᱱ ᱛᱟᱭᱟ, ᱦᱮᱸ ᱥᱮ? ᱡᱮᱦᱮᱛᱩ ᱯᱨᱟᱭᱢᱟᱨᱤ ᱞᱮᱵᱮᱞ ᱫᱚ ᱟᱹᱰᱤ ᱦᱩᱰᱤᱧ ᱜᱤᱫᱽᱨᱟᱹ ᱠᱚ ᱛᱟᱦᱮᱱᱟ, ᱛᱚ ᱜᱤᱫᱽᱨᱟᱹ ᱦᱟᱜ ᱟᱡᱟᱜ ᱚᱵᱷᱤᱜᱽᱜᱚᱛᱟ ᱟᱨ ᱟᱲᱟᱝ ᱠᱷᱟᱹᱞᱤ ᱥᱤᱞᱮᱵᱟᱥ ᱪᱷᱟᱰᱟ ᱨᱮ ᱠᱮᱴᱮᱡ ᱱᱤᱭᱚᱢ ᱵᱮᱱᱟᱣ ᱨᱮ ᱟᱨ ᱯᱚᱛᱚᱵ ᱨᱮᱱᱟᱜ ᱠᱟᱛᱷᱟ ᱨᱚᱴᱟᱣ ᱨᱮ᱾ ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ ᱡᱮ ᱜᱤᱫᱽᱨᱟᱹᱣᱟᱜ ᱟᱡᱟᱜ ᱚᱵᱷᱤᱜᱽᱜᱚᱛᱟ ᱟᱨ ᱟᱲᱟᱝ, ᱪᱟᱭᱤᱞᱰ ᱮᱠᱥᱯᱤᱨᱤᱭᱮᱱᱥ ᱮᱱᱰ ᱵᱷᱚᱭᱮᱥ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱢᱩᱪᱟᱹᱫ ᱠᱩᱠᱞᱤ ᱡᱮ ᱪᱮᱫᱚᱜ ᱫᱚ ᱛᱤᱥ ᱡᱚᱛᱚ ᱠᱷᱚᱱ ᱵᱮᱥ ᱟᱨ ᱠᱟᱹᱢᱤᱭᱟᱱ ᱦᱩᱭᱩᱜᱼᱟ? ᱦᱮᱸᱥᱮ, ᱪᱮᱫᱚᱜ ᱫᱚ ᱛᱤᱥ ᱡᱚᱛᱚ ᱠᱷᱚᱱ ᱵᱮᱥ ᱟᱨ ᱠᱟᱹᱢᱤᱭᱟᱱ ᱦᱩᱭᱩᱜᱼᱟ? ᱡᱚᱛᱚ ᱠᱷᱚᱱ ᱱᱚᱣᱟ ᱫᱚ ᱵᱚᱛᱚᱨ ᱛᱮ ᱦᱩᱭᱩᱜᱼᱟ᱾ ᱵᱤ ᱨᱮ ᱢᱮᱱᱟᱜ ᱟᱠᱟᱫᱟ, ᱡᱚᱠᱷᱟᱱ ᱱᱚᱣᱟ ᱫᱚ ᱜᱤᱫᱽᱨᱟᱹᱣᱟᱜ ᱥᱟᱹᱨᱤ ᱡᱤᱭᱚᱱ ᱥᱟᱶ ᱡᱚᱯᱲᱟᱣ ᱢᱮᱱᱮᱛᱟᱱ ᱟᱨ ᱞᱟᱹᱠᱛᱤᱭᱟᱱ ᱦᱩᱭᱩᱜᱼᱟ᱾ ᱟᱨ ᱥᱤ ᱨᱮ ᱡᱚᱠᱷᱟᱱ ᱢᱟᱪᱮᱫ ᱮᱠᱞᱟ ᱜᱮᱭ ᱨᱚᱲᱟ, ᱟᱨ ᱰᱤ ᱨᱮ ᱦᱩᱭᱩᱜ ᱠᱟᱱᱟ ᱡᱚᱠᱷᱟᱱ ᱜᱤᱫᱽᱨᱟᱹ ᱠᱷᱟᱹᱞᱤ ᱠᱚ ᱯᱟᱲᱦᱟᱜᱼᱟ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱛᱚ ᱱᱤᱭᱟᱹ ᱞᱮᱠᱟᱛᱮ ᱟᱵᱚ ᱡᱟᱦᱟᱸ ᱫᱚᱵᱚᱱ ᱧᱮᱞ ᱠᱮᱫᱟ, ᱢᱚᱴᱟᱢᱩᱴᱤ 100 ᱫᱷᱟᱹᱨᱤᱡ ᱠᱩᱠᱞᱤ ᱛᱮᱞᱟ ᱟᱠᱷᱲᱟ ᱵᱚᱱ ᱢᱩᱪᱟᱹᱫ ᱠᱮᱫᱟ, ᱮᱵᱚᱝ ᱯᱚᱨᱚᱵᱚᱨᱛᱤ ᱯᱟᱨᱴ ᱨᱮ ᱛᱟᱭᱚᱢ ᱫᱟᱨᱟᱢ ᱵᱷᱤᱰᱤᱭᱳ ᱟᱨᱚ ᱦᱤᱡᱩᱜᱼᱟ᱾ ᱢᱟ ᱮᱱᱠᱷᱟᱱ ᱱᱤᱛ ᱫᱷᱟᱹᱨᱤᱡ ᱫᱚ ᱱᱚᱰᱮ ᱜᱤᱧ ᱢᱩᱪᱟᱹᱫ ᱮᱫᱟ᱾ ᱟᱨ ᱡᱟᱦᱟᱸᱭ ᱠᱚ ᱱᱚᱣᱟ ᱤᱭᱩᱴᱩᱵᱽ ᱥᱮ ᱥᱟᱹᱲᱤᱢ ᱯᱷᱮᱥᱵᱩᱠ ᱵᱟᱯᱮ ᱯᱷᱚᱞᱳ ᱟᱠᱟᱫᱟ, ᱯᱷᱚᱞᱳᱭ ᱛᱟᱵᱚᱱ ᱯᱮ᱾ ᱢᱟ ᱮᱱᱠᱷᱟᱱ ᱱᱚᱰᱮ ᱜᱮ ᱢᱩᱪᱟᱹᱫ ᱫᱚ᱾